ᱨᱩᱣᱟᱹᱲᱤᱧ ᱢᱮ ᱜᱚ ᱫᱩᱞᱟᱹᱲ ᱜᱟᱛᱮ, ᱟᱢ ᱵᱮᱜᱚᱨ ᱡᱤᱣᱤ ᱫᱚ ᱤᱧ ᱢᱩᱥᱠᱤᱞ ᱟᱠᱟᱱ᱾ ᱢᱤᱫ ᱫᱷᱟᱣ ᱩᱭᱦᱟᱹᱨᱤᱧ ᱢᱮ ᱜᱚ ᱫᱩᱞᱟᱹᱲ ᱜᱟᱛᱮ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮᱭᱟᱜ ᱧᱩᱛᱩᱢ ᱠᱚ ᱫᱚᱦᱚ ᱠᱟᱜ ᱛᱟᱵᱚᱱᱟ ᱫᱤᱥᱟᱹ ᱨᱩᱣᱟᱹᱲ᱾ ᱛᱚ ᱡᱟᱦᱟᱸ ᱩᱱᱤ ᱫᱩᱞᱟᱹᱲᱟᱭ ᱠᱟᱱ ᱛᱟᱦᱮᱱᱟ, ᱛᱚ ᱩᱱᱤ ᱜᱮ ᱱᱤᱛᱚᱜ ᱵᱟᱨ ᱵᱟᱨᱮ ᱫᱤᱥᱟᱹᱭᱮᱫᱮ ᱠᱟᱱᱟ, ᱡᱟᱦᱟᱸ ᱫᱚ ᱵᱮᱣᱟᱯᱷᱟ ᱠᱮᱫᱮᱭᱟ᱾ ᱛᱚ ᱟᱹᱰᱤ ᱫᱩᱠ ᱟᱱ ᱵᱷᱤᱰᱤᱭᱳ ᱱᱚᱝᱠᱟ ᱠᱚ ᱵᱮᱱᱟᱣ ᱠᱟᱫᱟ᱾ ᱟᱸᱠᱟᱣ ᱥᱚᱫᱚᱨ ᱢᱮᱱᱟᱜᱼᱟ ᱡᱤᱛᱟᱱ ᱥᱚᱨᱮᱱ ᱥᱟᱶᱛᱮ ᱢᱟᱢᱯᱤ ᱥᱚᱨᱮᱱ, ᱥᱟᱶᱛᱮ ᱥᱤᱝᱜᱟᱨ ᱠᱟᱱ ᱛᱟᱦᱮᱱᱟ ᱯᱨᱚᱫᱤᱯ ᱦᱮᱢᱵᱨᱚᱢ, ᱥᱟᱶᱛᱮ ᱞᱤᱨᱤᱠᱥ ᱫᱚ ᱥᱟᱡᱟᱣ ᱠᱟᱱᱟ ᱯᱨᱚᱫᱤᱯ ᱦᱮᱢᱵᱨᱚᱢ ᱜᱮ, ᱥᱟᱶᱛᱮ ᱢᱤᱣᱡᱤᱠ ᱮᱢ ᱠᱟᱱᱟ ᱡᱚᱭᱮᱞ ᱦᱟᱸᱥᱫᱟ, ᱡᱟᱦᱟᱸ ᱫᱚ ᱥᱚᱯᱱᱟ ᱥᱴᱩᱰᱤᱭᱳ ᱜᱚᱡᱚᱞ ᱥᱮᱫ ᱠᱷᱚᱡ, ᱢᱟᱞᱫᱟ ᱥᱮᱫ ᱠᱷᱚᱡ᱾ ᱟᱨ ᱰᱟᱭᱨᱮᱠᱴᱚᱨ ᱠᱟᱱ ᱛᱟᱦᱮᱱᱟ ᱩᱱᱤ ᱫᱚ ᱚᱱᱞᱟᱭᱤᱱ ᱢᱩᱨᱢᱩ, ᱟᱨ ᱥᱟᱶᱛᱮ ᱯᱨᱚᱰᱟᱠᱥᱚᱱ ᱫᱚ ᱠᱟᱱ ᱛᱟᱦᱮᱱᱟ ᱚᱡᱩᱨᱤ ᱜᱟᱛᱤ, ᱥᱟᱶᱛᱮ ᱰᱚᱵ ᱟᱨ ᱮᱰᱤᱴ ᱠᱟᱜ ᱛᱟᱦᱮᱱᱟ ᱵᱤᱯᱚᱱ ᱢᱩᱨᱢᱩ᱾ ᱟᱨ ᱱᱤᱭᱟᱹ ᱫᱚ ᱟᱹᱰᱤ ᱴᱟᱴᱠᱟ ᱤᱭᱩᱴᱩᱵᱽ ᱪᱮᱱᱮᱞ ᱚᱡᱩᱨᱤ ᱜᱟᱛᱤ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱱᱚᱝᱠᱟ ᱟᱹᱰᱤ ᱫᱩᱠ ᱜᱮ ᱵᱷᱤᱰᱤᱭᱳ ᱵᱮᱱᱟᱣ ᱠᱟᱱᱟ, ᱥᱮ ᱟᱹᱰᱤ ᱵᱮᱣᱟᱯᱷᱟ, ᱡᱟᱦᱟᱸ ᱫᱚ ᱫᱩᱞᱟᱹᱲᱟᱭ ᱠᱟᱱ ᱛᱟᱦᱮᱱᱟ ᱟᱨ ᱩᱱᱤᱭᱟᱜ ᱠᱩᱲᱤ ᱢᱚᱱᱮ ᱵᱚᱫᱚᱞᱮᱱ ᱛᱟᱭ ᱥᱮ ᱪᱮᱫ ᱪᱤᱠᱟᱹᱭᱮᱱ ᱛᱟᱭ ᱪᱚ, ᱩᱱᱤᱭᱟᱜ ᱜᱤᱯᱷᱴ ᱠᱚᱦᱚᱸ ᱵᱟᱭ ᱦᱟᱛᱟᱣ ᱞᱮᱫ ᱛᱟᱭᱟ᱾ ᱛᱚ ᱱᱚᱝᱠᱟ ᱥᱴᱳᱨᱤ ᱴᱮᱞᱤᱝ ᱢᱮᱱᱟᱜᱼᱟ, ᱡᱟᱦᱟᱸ ᱫᱚ ᱱᱤᱭᱟᱹ ᱵᱷᱤᱰᱤᱭᱳ ᱨᱮᱵᱚᱱ ᱧᱮᱞ ᱠᱮᱫᱟ ᱱᱟᱥᱮ ᱡᱷᱟᱞᱟᱠ ᱛᱮ᱾ ᱛᱚ ᱱᱤᱭᱟᱹ ᱯᱷᱩᱞ ᱵᱷᱤᱰᱤᱭᱳ ᱦᱚᱸ ᱟᱹᱰᱤ ᱴᱟᱴᱠᱟ ᱦᱟᱸᱜ ᱚᱡᱩᱨᱤ ᱜᱟᱛᱮ ᱤᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱷᱩᱢᱠᱟ ᱜᱮ ᱦᱟᱸᱜ ᱦᱩᱭᱩᱜᱼᱟ᱾ ᱪᱮᱫᱟᱜ ᱥᱮ ᱟᱹᱰᱤ ᱫᱩᱠ ᱜᱮ ᱟᱹᱭᱠᱟᱹᱜ ᱠᱟᱱᱟ ᱵᱷᱤᱰᱤᱭᱳ, ᱟᱨ ᱯᱩᱨᱟᱹ ᱵᱷᱤᱰᱤᱭᱳ ᱵᱚᱱ ᱧᱮᱞ ᱞᱮᱜᱟ ᱦᱟᱸᱜ, ᱡᱟᱦᱟᱸ ᱛᱤᱱᱟᱹᱜ ᱯᱮ ᱫᱩᱞᱟᱹᱲ ᱫᱩᱯᱞᱟᱹᱲ ᱮᱫᱟ ᱟᱨ ᱚᱱᱠᱟ ᱫᱷᱳᱠᱟ ᱦᱩᱭᱩᱜ ᱠᱟᱱ ᱜᱮᱭᱟ ᱡᱚᱛᱚ ᱦᱚᱲᱟᱜ ᱞᱟᱭᱤᱯᱷ ᱨᱮ᱾ ᱛᱚ ᱱᱤᱭᱟᱹ ᱵᱷᱤᱰᱤᱭᱳ ᱯᱮ ᱧᱮᱞ ᱠᱟᱛᱮ ᱯᱮ ᱵᱩᱡᱽ ᱫᱟᱲᱮᱭᱟᱜᱼᱟ ᱦᱟᱸᱜ ᱪᱮᱫ ᱞᱮᱠᱟ ᱱᱩᱠᱤᱱ ᱛᱟᱞᱟᱨᱮ ᱫᱩᱞᱟᱹᱲ ᱛᱟᱦᱮᱸ ᱠᱟᱱᱟ ᱟᱨ ᱪᱮᱫ ᱞᱮᱠᱟ ᱠᱤᱱ ᱵᱮᱣᱟᱯᱷᱟᱭᱮᱱᱟ᱾ ᱛᱚ ᱯᱩᱨᱟᱹ ᱵᱷᱤᱰᱤᱭᱳ ᱦᱟᱸᱜ ᱧᱮᱞ ᱛᱟᱵᱚᱱ ᱯᱮ, ᱡᱟᱦᱟᱸ ᱫᱚ ᱚᱡᱩᱨᱤ ᱜᱟᱛᱮ ᱤᱭᱩᱴᱩᱵᱽ ᱪᱮᱱᱮᱞ ᱦᱟᱸᱜ ᱟᱹᱰᱤ ᱴᱟᱴᱠᱟ ᱠᱚ ᱨᱤᱞᱤᱡᱽ ᱛᱟᱵᱚᱱᱟ᱾ ᱛᱚ ᱰᱤᱥᱠᱨᱤᱯᱥᱚᱱ ᱞᱟᱛᱟᱨ ᱨᱮ ᱱᱤᱭᱟᱹ ᱨᱮᱭᱟᱜ ᱵᱷᱤᱰᱤᱭᱳ ᱞᱤᱝᱠ ᱤᱧ ᱫᱚᱦᱚ ᱠᱟᱜ ᱠᱟᱱᱟ ᱯᱨᱳᱢᱳ ᱨᱮᱭᱟᱜ, ᱛᱚ ᱚᱱᱟ ᱧᱮᱞ ᱠᱟᱛᱮ ᱟᱯᱮ ᱯᱮ ᱧᱮᱞ ᱫᱟᱲᱮ ᱫᱟᱲᱮᱭᱟᱜᱼᱟ᱾ ᱥᱟᱶᱛᱮ ᱪᱮᱱᱮᱞ ᱨᱮᱱᱟᱜ ᱡᱟᱦᱟᱸ ᱚᱡᱩᱨᱤ ᱜᱟᱛᱮ, ᱚᱱᱟ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱛᱚ ᱢᱟ ᱛᱚᱵᱮ ᱜᱟᱛᱮ ᱠᱚ, ᱛᱮᱦᱮᱧᱟᱜ ᱟᱯᱰᱮᱴ ᱫᱚ ᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱫ ᱞᱮᱠᱟ ᱯᱮ ᱟᱹᱭᱠᱟᱹᱣ ᱠᱮᱫᱟ ᱱᱤᱭᱟᱹ ᱠᱚᱢᱮᱱᱴ ᱵᱟᱨᱟᱭ ᱛᱮ ᱟᱯᱮᱭᱟᱜ ᱨᱟᱭ ᱡᱟᱹᱨᱩᱲ ᱞᱟᱹᱭᱟᱹᱧ ᱛᱟᱵᱚᱱ ᱯᱮ᱾ ᱟᱨ ᱟᱯᱮ ᱦᱚᱸ ᱱᱤᱭᱟᱹ ᱪᱮᱱᱮᱞ ᱯᱮ ᱱᱟᱣᱟ ᱠᱟᱫᱟ, ᱞᱟᱭᱤᱠ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧᱟᱜ ᱫᱚ ᱱᱤᱱᱟᱹᱜ ᱜᱮ, ᱡᱚᱛᱚ ᱜᱮ ᱡᱚᱦᱟᱨ᱾ ᱫᱩᱞᱟᱹᱲ ᱫᱤᱥᱟᱹ ᱨᱩᱣᱟᱹᱲ᱾